ᱥᱟᱱᱟᱢ ᱠᱚᱜᱮ ᱥᱟᱹᱜᱩᱱ ᱥᱮᱛᱟᱜ, ᱥᱟᱶᱛᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱚᱱᱮᱧ ᱞᱟᱹᱭ ᱟᱠᱟᱫ ᱵᱚᱱᱟ, ᱦᱚᱞᱟ ᱨᱮᱜᱮ ᱢᱟᱢᱚ ᱚᱲᱟᱜ ᱵᱚᱱ ᱦᱮᱡ ᱥᱮᱴᱮᱨ ᱟᱠᱟᱱᱟ᱾ ᱟᱨ ᱚᱱᱮ ᱚᱱᱠᱟ ᱥᱯᱚᱴ ᱢᱟᱵᱚᱱ ᱧᱮᱞ ᱠᱮᱫ ᱜᱮᱭᱟ᱾ ᱛᱮᱦᱮᱧ ᱫᱚ ᱱᱟᱦᱟᱜ ᱡᱚᱢ ᱧᱩ ᱵᱟᱹᱠᱤ ᱠᱟᱱᱟ, ᱡᱚᱢ ᱧᱩᱭᱟᱵᱚᱱ ᱟᱨ ᱟᱫᱚ ᱵᱚᱱ ᱨᱩᱣᱟᱹᱲᱟ ᱱᱟᱦᱟᱜ ᱚᱲᱟᱜ ᱥᱮᱫ ᱫᱚ᱾ ᱚᱱᱟ ᱵᱟᱠᱷᱨᱟ ᱜᱮ ᱯᱩᱨᱟᱹ ᱨᱮᱰᱤᱭᱮᱫᱼᱟ ᱠᱚ, ᱥᱤᱢ ᱠᱚᱠᱚ ᱜᱚᱡ ᱟᱠᱟᱫ ᱞᱮᱭᱟ᱾ ᱟᱨ ᱚᱱᱛᱮ ᱢᱤᱫ ᱫᱷᱟᱣ ᱵᱚᱱ ᱧᱮᱞ ᱧᱚᱜ ᱞᱮᱠᱚ ᱜᱮ᱾ ᱥᱤᱢ ᱥᱟᱺᱰᱤ ᱪᱤᱞᱤ ᱠᱟᱱᱟ ᱢᱟᱥᱮ ᱞᱟᱹᱭ ᱧᱚᱜ ᱠᱚᱢᱮ᱾ ᱜᱮᱰᱮ, ᱜᱮᱰᱮ ᱠᱟᱱᱟ ᱛᱟᱦᱞᱮ᱾ ᱜᱮᱰᱮ ᱡᱤᱞ᱾ ᱧᱮᱞ ᱢᱮ ᱪᱮᱫ ᱞᱮᱠᱟ ᱪᱮᱦᱨᱟᱭ ᱥᱟᱯᱷᱟᱜᱼᱟ᱾ ᱰᱨᱟᱭᱵᱷᱟᱨ ᱛᱟᱢᱮᱢ ᱞᱟᱹᱭ ᱧᱚᱜ ᱟᱭ ᱨᱮᱥᱮ᱾ ᱟᱢᱤᱡ ᱰᱨᱟᱭᱵᱷᱟᱨ ᱮᱢ ᱞᱟᱹᱭ ᱧᱚᱜ ᱟᱭ ᱨᱮᱥᱮ᱾ ᱫᱟᱹᱭ ᱠᱟᱱᱟᱭ ᱱᱩᱭ ᱫᱚ, ᱢᱚᱴᱟ ᱫᱟᱹᱭ᱾ ᱢᱚᱴᱟ ᱫᱟᱹᱭ ᱠᱤᱫᱤᱧᱟ᱾ A few moments later. ᱛᱚᱵᱮ ᱱᱤᱛᱚᱜ ᱫᱚ ᱦᱟᱸᱜ ᱫᱟᱠᱟ ᱡᱚᱢ ᱥᱮᱫ ᱵᱚᱱ ᱫᱩᱲᱩᱵ ᱤᱫᱤ ᱟᱠᱟᱱᱟ᱾ ᱟᱨ ᱱᱚᱛᱮ ᱨᱮᱵᱚᱱ ᱧᱮᱞᱮ ᱠᱟᱱᱟ ᱢᱤᱫᱴᱤᱡ ᱵᱟᱹᱵᱩ, ᱟᱨ ᱵᱟᱹᱠᱤ ᱱᱚᱛᱮ ᱨᱮᱠᱚ ᱫᱩᱲᱩᱵ ᱟᱠᱟᱱᱟ᱾ ᱡᱚᱢ ᱦᱩᱭ ᱞᱮᱜᱮ ᱵᱚᱱ ᱫᱟᱠᱟ ᱠᱚ᱾ ᱦᱮᱸ, ᱡᱚᱛᱚ ᱠᱷᱚᱱ ᱢᱟᱲᱟᱝ ᱨᱮᱱᱟᱜ ᱱᱩᱭ ᱵᱟᱹᱵᱩ ᱚᱰᱚᱠᱚᱜ ᱠᱟᱱᱟ᱾ ᱪᱚᱞᱚ ᱱᱤᱛᱚᱜ ᱫᱚ᱾ ᱤᱥ, ᱩᱴᱷᱟᱹᱣ ᱩᱛᱟᱹᱨ᱾ ᱩᱴᱷᱟᱹᱣ ᱩᱛᱟᱹᱨ᱾ ᱪᱟᱵᱟᱭᱮᱱᱟ ᱡᱚᱛᱚᱣᱟᱜ᱾ ᱥᱟᱨᱮᱡ ᱠᱚ ᱪᱟᱵᱟᱭᱮᱱᱟ᱾ ᱥᱟᱨᱮᱡ ᱠᱚ ᱪᱟᱵᱟᱭᱮᱱᱟ ᱪᱮ? ᱱᱩᱭ ᱛᱟᱵᱚᱱ ᱢᱟᱲᱟᱝ ᱮᱱᱟ᱾ ᱚᱲᱟᱜ ᱥᱮᱴᱮᱨ ᱠᱟᱛᱮ ᱯᱷᱳᱱ ᱢᱮ ᱢᱮᱛᱟᱭ ᱠᱟᱱᱟ ᱛᱟᱭᱱᱚᱢ ᱛᱮ᱾ ᱪᱮᱫ ᱢᱮ, ᱥᱟᱯᱲᱟᱣ ᱦᱩᱭᱱᱟᱢ ᱪᱮ ᱵᱟᱝᱟ? ᱥᱟᱯᱲᱟᱣ ᱦᱩᱭᱩᱜ ᱠᱟᱱᱟ᱾ ᱦᱩᱭᱱᱟ? ᱪᱮᱫ ᱠᱟᱱᱟ ᱞᱟᱹᱭ ᱧᱚᱜ ᱢᱮ᱾ ᱡᱤᱞ ᱩᱛᱩ᱾ ᱡᱤᱞ ᱩᱛᱩ᱾ ᱡᱤᱞ ᱩᱛᱩ ᱟᱥᱮᱱ ᱵᱟᱲᱟᱭᱮᱫᱼᱟ᱾ ᱱᱩᱭ ᱫᱚ ᱵᱤᱴᱤ ᱠᱟᱱᱟᱭ᱾ ᱟᱥ ᱫᱚ ᱠᱤᱪᱷᱩ ᱜᱟᱱ ᱠᱟᱹᱢᱤ ᱢᱮᱱᱟᱜ ᱧᱚᱜᱼᱟ, ᱚᱱᱟ ᱠᱚᱵᱚᱱ ᱧᱮᱞ ᱵᱟᱲᱟ ᱠᱟᱛᱮᱫ ᱟᱫᱚ ᱚᱲᱟᱜ ᱥᱮᱫ ᱱᱟᱦᱟᱜ ᱵᱚᱱ ᱪᱟᱞᱟᱣ ᱤᱫᱤᱜᱼᱟ᱾ ᱟᱨ ᱠᱟᱹᱢᱤ ᱫᱚ ᱱᱟᱦᱟᱜ ᱚᱱᱠᱟ ᱫᱚ ᱦᱩᱭᱩᱜ ᱠᱟᱱᱟ, ᱢᱤᱫᱴᱤᱡ ᱵᱤᱴᱤ ᱜᱤᱫᱽᱨᱟᱹ ᱱᱟᱦᱟᱜ ᱠᱚ ᱧᱩᱛᱩᱢᱮ ᱠᱟᱱᱟ, ᱧᱩᱛᱩᱢ ᱟᱹᱨᱩᱭᱮ ᱠᱟᱱᱟ ᱠᱚ᱾ ᱟᱨ ᱩᱱᱤ ᱦᱚᱸᱵᱚᱱ ᱧᱮᱞᱮᱭᱟ, ᱥᱟᱶᱛᱮ ᱪᱮᱫ ᱞᱮᱠᱟ ᱠᱟᱹᱢᱤ ᱚᱱᱟ ᱠᱚᱵᱚᱱ ᱧᱮᱞᱟ᱾ ᱛᱚ ᱱᱚᱰᱮ ᱜᱮ ᱱᱟᱦᱟᱜ ᱡᱚᱛᱚ ᱦᱚᱲᱤᱧ ᱞᱟᱹᱭ ᱟᱵᱚᱱᱟ ᱚᱠᱚᱭ ᱠᱚᱫᱚ ᱚᱠᱚᱭ ᱠᱟᱱᱟ ᱠᱚ᱾ ᱟᱨ ᱱᱚᱰᱮ ᱠᱷᱚᱱ ᱜᱮᱵᱚᱱ ᱧᱮᱞ ᱠᱚᱣᱟ ᱱᱟᱦᱟᱜ᱾ ᱢᱟᱢᱚᱭ ᱫᱩᱲᱩᱵ ᱟᱠᱟᱱᱟ ᱩᱱᱤ ᱛᱟᱨᱟ ᱛᱟᱞᱟᱨᱮ᱾ ᱟᱨ ᱱᱚᱝᱠᱟᱛᱮ ᱱᱚᱛᱮ ᱨᱮᱦᱚᱸ ᱢᱟᱢᱚ ᱛᱟᱠᱚ ᱜᱮ, ᱱᱩᱠᱩ ᱦᱚᱸ ᱢᱟᱢᱚ ᱛᱟᱠᱚ ᱜᱮ, ᱟᱭᱳ ᱠᱚ ᱚᱸᱰᱮ ᱱᱟᱜ ᱫᱮᱠᱷᱟᱣ ᱤᱫᱤᱭᱟᱯᱮ ᱠᱟᱹᱱᱟᱹᱧ ᱢᱤᱫᱴᱤᱡ ᱢᱤᱫᱴᱤᱡ ᱠᱟᱛᱮ᱾ ᱵᱟᱦᱟ ᱜᱚ, ᱵᱟᱦᱟ ᱜᱚ᱾ ᱠᱩᱲᱤ ᱠᱚ᱾ ᱡᱚᱛᱚ᱾ ᱨᱟᱠᱟᱵ ᱛᱚᱨᱟ ᱠᱟᱞᱮ ᱢᱮ, ᱦᱳᱭ᱾ ᱤᱧ ᱢᱟ ᱮᱴᱟᱜ ᱞᱮᱠᱟᱧ ᱠᱟᱛᱷᱟᱜ ᱠᱟᱱᱟ, ᱵᱷᱟᱹᱭ ᱢᱟ᱾ ᱪᱮᱠᱟ? ᱥᱟᱹᱲᱤᱢ ᱪᱮᱛᱟᱱ ᱨᱮ ᱨᱟᱠᱟᱵ ᱠᱟᱛᱮ᱾ ᱮ ᱵᱟᱹᱵᱩ, ᱵᱟᱝᱟ, ᱤᱱᱟᱹ ᱫᱚᱠᱚ ᱫᱩᱲᱩᱵ ᱟᱠᱟᱱᱟ, ᱵᱩᱰᱷᱤ ᱮᱨᱟ ᱠᱚ᱾ ᱦᱮᱸ, ᱚᱱᱟ ᱢᱟ ᱵᱚᱞᱮ ᱨᱟᱠᱟᱵ ᱛᱟᱨᱟ ᱠᱟᱱᱟ᱾ ᱮᱴᱟᱜ ᱞᱮᱠᱟᱞᱮ ᱠᱟᱛᱷᱟᱜ ᱠᱟᱱᱟ᱾ ᱟᱨ ᱱᱩᱠᱤᱱ ᱫᱚ ᱱᱟᱦᱟᱜ ᱡᱚᱛᱚ ᱠᱷᱚᱱ ᱦᱩᱰᱤᱧ ᱢᱟᱢᱚ ᱛᱟᱹᱠᱤᱱ ᱠᱟᱱᱟ ᱠᱤᱱ᱾ ᱟᱨ ᱱᱩᱠᱤᱱᱤᱡ ᱵᱟᱠᱷᱨᱟ ᱜᱮ ᱱᱟᱦᱟᱜ ᱧᱩᱛᱩᱢᱮ ᱠᱟᱱᱟ ᱠᱚ᱾ ᱱᱚᱰᱮᱢ ᱵᱚᱸᱜᱟᱭᱟ ᱦᱩᱱᱟᱹᱝ, ᱛᱤ ᱫᱚ ᱱᱚᱝᱠᱟ ᱜᱮ ᱮᱢᱟ, ᱵᱩᱡᱷᱟᱹᱣ? ᱦᱮᱸ ᱡᱤ᱾ ᱡᱤ᱾ ᱩᱱᱤ ᱜᱟᱹᱥᱤ ᱵᱩᱲᱦᱤ ᱢᱟᱲᱟᱝ ᱨᱮ ᱯᱟᱞᱮ ᱚᱱᱟ ᱫᱟᱜ ᱠᱚ ᱵᱟᱠᱚ ᱮᱢᱟ ᱠᱟᱜ ᱛᱮ ᱵᱮᱥ ᱵᱩᱡᱷᱟᱹᱜᱼᱟ᱾ ᱳᱭ ᱭᱟ, ᱯᱟᱞᱮ᱾ ᱥᱟᱠᱚᱢ ᱨᱮ᱾ ᱚᱸᱰᱮ ᱜᱮᱛᱚ ᱵᱷᱩᱞ ᱯᱮ ᱠᱟᱹᱢᱤᱭᱟ᱾ ᱱᱚᱰᱮ ᱱᱚᱝᱠᱟ ᱢᱮᱱ ᱤᱭᱟᱹ ᱠᱟᱛᱮ ᱫᱚ ᱵᱟᱝ᱾ ᱦᱮᱸ᱾ ᱰᱟᱹᱨ ᱠᱚ ᱵᱮᱱᱟᱣ ᱧᱚᱜ ᱟᱭ ᱢᱮ, ᱟᱨ ᱞᱩᱛᱩᱨ ᱨᱮ ᱟᱬᱜᱚ ᱟᱭ ᱢᱮ᱾ ᱤᱱᱟᱹᱜ ᱜᱮ, ᱟᱨ ᱴᱤᱠᱞᱤ ᱛᱟᱨᱟ᱾ ᱢᱤᱫ ᱫᱷᱟᱣ ᱟᱬᱜᱚ ᱠᱮᱜᱼᱟ᱾ ᱟᱨ ᱟᱨ ᱵᱟᱨ ᱫᱷᱟᱣ ᱡᱚᱫ ᱟᱬᱜᱚ ᱱᱚᱛᱮ᱾ ᱦᱳᱭ, ᱚᱱᱠᱟ ᱢᱚᱴᱟ ᱫᱷᱟᱨᱟ ᱥᱟᱵ ᱢᱮ, ᱚᱱᱟ ᱥᱟᱵᱟᱜ ᱛᱟᱢ᱾ ᱟᱨ ᱢᱤᱫ ᱫᱷᱟᱣ, ᱟᱨ ᱢᱤᱫ ᱫᱷᱟᱣ᱾ ᱟᱨ ᱢᱤᱫ ᱫᱷᱟᱣ᱾ ᱟᱨ ᱴᱤᱠᱞᱤ ᱛᱟᱨᱟ᱾ ᱟᱨ ᱥᱮᱬᱟ ᱫᱷᱟᱨᱟ ᱴᱤᱠᱞᱤ ᱠᱟᱭ ᱢᱮ, ᱪᱟᱸᱫᱚ ᱵᱚᱸᱜᱟ ᱞᱮᱠᱟ᱾ ᱠᱩᱱᱟᱹᱢᱤ ᱪᱟᱸᱫᱚ ᱡᱟᱦᱟᱸ ᱞᱮᱠᱟ ᱚᱱᱠᱟ᱾ ᱥᱮᱬᱟ ᱜᱮ᱾ ᱠᱩᱱᱟᱹᱢᱤ ᱪᱟᱸᱫᱚ ᱞᱮᱠᱟ ᱵᱟᱝ᱾ ᱟᱫᱚ ᱟᱵᱚ ᱵᱚ ᱨᱚᱲᱮᱫ ᱫᱚ ᱟᱡ ᱮ ᱵᱚᱛᱚᱨᱚᱜ ᱠᱟᱱᱟ᱾ ᱟᱡ ᱦᱚᱸ ᱤᱭᱟᱹ᱾ ᱧᱮᱞᱮ ᱯᱮ᱾ ᱟᱫᱚ ᱵᱟᱢ ᱢᱮᱛᱟᱭᱟ ᱪᱮᱫ? ᱟᱫᱚᱧ ᱪᱮᱫ ᱠᱮᱫ ᱫᱚ? ᱞᱟᱹᱭᱟᱫ ᱫᱚ᱾ ᱪᱮᱫ ᱠᱮᱫ ᱫᱚ? ᱚᱱᱟ ᱢᱮ ᱨᱮᱵᱮᱫ ᱠᱮᱫ᱾ ᱦᱮᱸ, ᱚᱱᱟᱜᱮ ᱠᱟᱛᱷᱟ ᱫᱚ᱾ ᱚᱱᱠᱟ ᱜᱮ ᱨᱮᱵᱮᱫ ᱫᱚᱦᱚ ᱠᱟᱜ ᱯᱮ᱾ ᱟᱞᱮ ᱜᱚᱡ ᱠᱟᱛᱮ ᱚᱠᱚᱭ ᱞᱟᱹᱭᱟ ᱯᱮ? ᱡᱟᱦᱟᱸᱭ ᱚᱲᱟᱜ ᱨᱮᱜᱮ ᱠᱟᱹᱢᱤ ᱜᱮ᱾ ᱟᱫᱚ ᱵᱟᱹᱦᱩ ᱠᱚ ᱟᱨᱦᱚᱸ ᱛᱟᱵᱚ᱾ ᱜᱚᱲᱚᱢ ᱵᱟᱹᱦᱩ ᱠᱚᱠᱚ ᱦᱤᱡᱩᱜ ᱫᱚ᱾ ᱚᱱᱟ ᱫᱚᱵᱚ ᱢᱮᱱᱟ᱾ ᱫᱟᱜ ᱢᱮ ᱵᱟᱹᱦᱩ ᱠᱚᱦᱚᱸ᱾ ᱧᱮᱞ ᱪᱮᱫ ᱡᱚᱝᱟᱜ ᱛᱚᱵᱮ ᱢᱮ᱾ ᱮᱱᱟᱝ ᱧᱮᱞ ᱡᱚᱝ᱾ ᱧᱮᱞ ᱪᱮᱫᱚᱜ ᱢᱮ᱾ ᱦᱳᱭ᱾ ᱚᱠᱚᱭ ᱵᱟᱲᱟᱭ? ᱱᱩᱭ ᱵᱤᱴᱤ ᱜᱮ ᱱᱟᱦᱟᱜ ᱠᱚ ᱧᱩᱛᱩᱢ ᱨᱩᱣᱟᱹᱲᱮ ᱠᱟᱱᱟ ᱟᱨ ᱫᱚᱦᱲᱟ᱾ ᱦᱟᱯᱮ ᱞᱤᱧ ᱠᱩᱞᱤ ᱞᱮᱠᱚ ᱜᱮ᱾ ᱢᱟᱨᱟᱝ ᱵᱟᱵᱟ ᱠᱚ ᱦᱮᱱᱟᱜ ᱠᱚᱣᱟ, ᱢᱟᱨᱟᱝ ᱟᱭᱳ᱾ ᱮ ᱫᱟᱹᱭ᱾ ᱚᱠᱚᱭ ᱵᱚ ᱮᱜᱮᱨᱮ ᱠᱟᱱᱟ? ᱮᱜᱮᱨ᱾ ᱮᱜᱮᱨ᱾ ᱢᱟᱨᱟᱝ ᱟᱯᱟᱛ, ᱢᱟᱨᱟᱝ ᱮᱸᱜᱟᱛ ᱦᱚᱸ᱾ ᱡᱚᱛᱚ ᱜᱮ᱾ ᱮ ᱢᱟᱢᱟ᱾ ᱦᱳᱭ, ᱵᱮᱵᱤ ᱠᱟᱱᱟᱭ ᱦᱟᱸᱜ᱾ ᱟᱹᱵᱤᱱ ᱵᱤᱱ ᱛᱷᱩᱣᱟᱭᱟ ᱥᱮ? ᱵᱤᱸᱫᱩ ᱟᱭᱳ᱾ ᱦᱳᱭ, ᱛᱷᱩᱧ ᱟᱠᱚ ᱜᱮᱭᱟ ᱠᱚ᱾ ᱦᱳᱭ, ᱦᱳᱭ᱾ ᱵᱮᱵᱤ ᱠᱟᱱᱟᱭ᱾ ᱦᱳᱭ᱾ ᱟᱨ ᱚᱱᱟ ᱟᱹᱰᱤ ᱪᱮᱦᱨᱟ ᱵᱟᱥᱠᱮ ᱨᱮ ᱵᱚᱱ ᱠᱟᱜᱼᱟ᱾ ᱥᱚᱠᱛᱚ, ᱥᱚᱠᱛᱚ ᱫᱷᱟᱨᱟ ᱛᱷᱩᱣᱟᱭ ᱵᱤᱱ ᱜᱚ᱾ ᱮ ᱜᱚ, ᱠᱷᱟᱨᱟ ᱟᱠᱟᱫ ᱫᱤᱧ, ᱟᱨ ᱠᱷᱟᱨᱟ ᱧᱚᱜᱼᱟᱭ᱾ ᱥᱚᱠᱛᱚ ᱫᱷᱟᱨᱟ ᱱᱟᱜ ᱛᱷᱚᱲᱟ ᱠᱚ᱾ ᱮᱱᱮ ᱱᱟᱜ ᱱᱤᱛᱚᱜ ᱠᱷᱚᱱ ᱜᱮᱢ ᱮᱲᱮ ᱠᱟᱱᱟ᱾ ᱱᱩᱭ ᱫᱚ ᱱᱟᱜ ᱢᱟᱨᱟᱝ ᱢᱟᱢᱚ᱾ ᱟᱨ ᱱᱩᱭ ᱫᱚ ᱡᱚᱛᱚ ᱠᱷᱚᱱ ᱦᱩᱰᱤᱧ, ᱟᱨ ᱛᱟᱞᱟ ᱢᱟᱢᱚ ᱫᱚ ᱱᱟᱜ ᱵᱟᱹᱱᱩᱜ ᱮᱭᱟ, ᱠᱟᱹᱢᱤ ᱪᱟᱞᱟᱣ ᱟᱠᱟᱱᱟᱭ᱾ ᱟᱨ ᱱᱩᱠᱤᱱ ᱢᱟᱵᱚᱱ ᱴᱷᱤᱠᱟᱹ ᱠᱮᱫ, ᱱᱩᱠᱤᱱ ᱦᱚᱸ ᱢᱟᱢᱚ ᱛᱟᱹᱠᱤᱱ ᱜᱮ, ᱩᱱᱤ ᱵᱟᱵᱟ᱾ ᱚᱸᱰᱮ ᱢᱟᱢᱚ ᱟᱭᱳ ᱛᱟᱠᱚ ᱢᱮᱱᱟᱜ ᱠᱚᱣᱟ, ᱟᱭᱳ, ᱩᱱᱤ ᱢᱟᱨᱟᱝ ᱢᱟᱢᱚ ᱠᱟᱱᱟᱭ᱾ ᱟᱨ ᱱᱩᱭ ᱡᱟᱦᱟᱸᱭ ᱜᱟᱢᱪᱷᱟᱭ ᱥᱟᱵ ᱠᱟᱜ, ᱩᱱᱤ ᱫᱚ ᱢᱟᱢᱚ ᱟᱭᱳ ᱠᱟᱱᱟᱭ ᱱᱚᱰᱮᱱᱤᱡ᱾ ᱟᱨ ᱱᱚᱛᱮ ᱨᱮ ᱢᱮᱱᱟᱜ ᱠᱚᱣᱟ ᱵᱤᱴᱤ ᱛᱟᱠᱚ ᱠᱚ, ᱵᱟᱹᱦᱩ ᱠᱚ᱾ ᱢᱟ, ᱚᱠᱟᱢ ᱟᱛᱨᱮ ᱛᱟᱦᱮᱱᱟ, ᱚᱱᱟ ᱯᱩᱨᱟᱹᱣ ᱩᱛᱟᱹᱨ ᱢᱮ᱾ ᱟᱢᱟᱜ ᱪᱮᱱᱮᱞ ᱨᱮ ᱢᱟ ᱵᱟᱝ ᱛᱟᱦᱮᱸ᱾ ᱤᱧ ᱦᱚᱭ ᱢᱮ᱾ ᱤᱧ ᱦᱚᱭ ᱢᱮ᱾ ᱟᱨᱮ ᱫᱤᱫᱤ ᱜᱮ ᱜᱟᱸᱫᱽᱨᱟᱭ ᱜᱤᱫᱽᱨᱟᱹ ᱫᱚ ᱫᱤᱫᱤ᱾ ᱦᱳᱭ᱾ ᱤᱭᱟᱹ᱾ ᱢᱟ ᱵᱟᱠᱷᱟᱱ ᱤᱧ ᱦᱚᱭ ᱠᱮ ᱜᱚᱴᱟ ᱠᱚ᱾ ᱫᱮᱞᱟ ᱦᱚᱸ, ᱮ ᱵᱩᱫᱩ ᱵᱷᱟᱹᱭ᱾ ᱮ ᱫᱮᱞᱟ ᱦᱚᱸ, ᱮ ᱵᱩᱫᱩ ᱵᱷᱟᱹᱭ᱾ ᱦᱮᱢᱵᱨᱚᱢ ᱦᱚᱲ ᱠᱚ ᱡᱟᱹᱯᱤᱫ ᱪᱟᱞᱟᱭᱟ᱾ ᱦᱳᱭ, ᱚᱱᱟ ᱦᱮᱢᱵᱨᱚᱢ ᱜᱮ ᱵᱟᱹᱧ ᱚᱱᱟ ᱵᱤᱱ ᱢᱮᱱ ᱧᱟᱢ ᱠᱮ᱾ ᱪᱮᱫᱟᱜ ᱵᱤᱱ ᱢᱮᱱᱟ ᱵᱩᱫᱩ? ᱟᱫᱚ ᱤᱭᱟᱹ ᱠᱚ ᱢᱮᱱᱮᱜᱼᱟ, ᱵᱩᱫᱩ ᱵᱟᱹᱭ ᱵᱩᱡᱷᱟᱹᱣ ᱪᱮᱫ ᱠᱟᱱᱟ᱾ ᱵᱟᱹᱧ ᱵᱩᱡᱷᱟᱹᱣ ᱫᱟᱲᱮᱭᱟᱜᱼᱟ᱾ ᱵᱩᱫᱷᱩ ᱫᱚ ᱦᱮᱱᱟᱜ ᱠᱚᱜᱮᱭᱟ᱾ ᱵᱩᱫᱷᱩ ᱢᱮᱱᱟᱭᱟ᱾ ᱟᱯᱮ ᱠᱚᱲᱟ ᱫᱚ ᱚᱱᱟ ᱠᱚᱜᱮ ᱟᱸᱡᱚᱢ ᱠᱟᱜ ᱯᱮ᱾ ᱚᱠᱚᱭ ᱱᱟᱜ ᱯᱮ ᱥᱟᱹᱜᱟᱹᱭ? ᱩᱱᱠᱩ ᱚᱱᱟ ᱠᱚ ᱢᱮᱱ ᱢᱟ, ᱱᱤᱛᱚᱜ ᱱᱚᱰᱮ ᱫᱚ ᱚᱱᱠᱟ ᱱᱟᱜ ᱪᱷᱟᱹᱴᱭᱟᱹᱨ ᱨᱮᱭᱟᱜ ᱜᱮ᱾ ᱟᱨ ᱱᱩᱭ ᱫᱚ ᱵᱷᱟᱹᱬᱡᱤ ᱠᱟᱱᱟ᱾ ᱦᱮᱸ? ᱦᱮᱸ? ᱦᱮᱸ, ᱢᱟ, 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 ᱢᱟ᱾ ᱟᱭ, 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 ᱟᱭ᱾ ᱞᱟᱸᱫᱟᱭᱮᱜᱼᱟᱭ᱾ ᱱᱤᱛᱚᱜ ᱫᱚ ᱞᱟᱸᱫᱟᱭᱮᱜᱼᱟᱭ᱾ ᱦᱚᱲ ᱧᱮᱞ ᱛᱮ ᱚᱱᱠᱟᱜ ᱠᱟᱱᱟ᱾ ᱵᱷᱟᱹᱲᱡᱤ ᱠᱟᱱᱟᱭ ᱩᱱᱤ ᱫᱚ᱾ ᱟᱢ ᱫᱚ? ᱦᱮᱸ? ᱛᱷᱤᱨ ᱛᱷᱟᱨ ᱮᱱ ᱫᱚᱢᱟᱭ᱾ ᱫᱟᱹᱲ ᱠᱟᱛᱮ ᱦᱤᱡᱩᱜ ᱠᱟᱱᱟᱭ ᱵᱤᱱᱟᱹ ᱡᱚᱦᱟᱨ ᱟᱛᱟᱝ᱾ ᱡᱚᱦᱟᱨ ᱟᱛᱟᱝ ᱫᱚ ᱵᱟᱭ ᱧᱟᱢᱚᱜᱼᱟ᱾ ᱵᱟᱭ ᱧᱟᱢᱚᱜᱼᱟ᱾ ᱟᱢ ᱫᱚ ᱵᱟᱵᱟ ᱪᱮᱫ ᱞᱮᱠᱟ? ᱢᱟᱭᱟ ᱡᱷᱤ ᱛᱮᱠᱚ ᱵᱩᱨᱩ ᱦᱚᱴᱚ ᱟᱠᱚ ᱢᱮ᱾ ᱚᱸᱰᱮ ᱜᱮᱵᱚᱱ ᱵᱤᱫᱟᱹᱭ ᱜᱚᱫ ᱠᱚᱣᱟ ᱛᱚᱵᱮ᱾ ᱫᱩ ᱡᱚᱦᱟᱨ ᱟᱠᱚ ᱢᱮ, ᱵᱟᱠᱷᱟᱱ ᱵᱟᱠᱚ ᱴᱷᱤᱠᱟᱹ ᱢᱮᱭᱟ᱾ ᱟᱫᱚ ᱫᱩ᱾ ᱫᱟᱹᱭ ᱞᱮᱠᱟ ᱦᱟᱸᱜ ᱵᱟᱞᱮ ᱧᱮᱞ ᱢᱮᱭᱟ ᱵᱟᱠᱷᱟᱱ ᱫᱚ᱾ ᱟᱫᱚ ᱟᱹᱰᱤ ᱨᱟᱹᱜᱤ ᱜᱮᱭᱟᱭ᱾ ᱟᱢ ᱠᱷᱚᱱ ᱦᱚᱸ ᱨᱟᱹᱜᱤ ᱜᱮᱭᱟ? ᱦᱚᱸ, ᱤᱧ ᱠᱷᱚᱱ ᱦᱚᱸ ᱨᱟᱹᱜᱤ ᱜᱮᱭᱟ᱾ ᱪᱚᱞᱚ ᱛᱚᱵᱮ ᱱᱤᱛᱚᱜ ᱫᱚᱵᱚᱱ ᱵᱤᱫᱟᱹᱭ ᱞᱮᱱ ᱜᱮ, ᱚᱰᱚᱠ ᱤᱫᱤ ᱞᱮᱱ ᱜᱮᱵᱚᱱ ᱚᱲᱟᱜ ᱥᱮᱫ᱾ ᱟᱭ ᱢᱮ, ᱨᱟᱜᱟᱭ᱾ ᱦᱟᱸᱰᱮ, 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 ᱠᱚᱭᱚᱜ ᱢᱮ ᱦᱟᱸᱰᱮ᱾ ᱚᱠᱟ ᱥᱮᱫ ᱨᱮ? ᱚᱠᱟᱨᱮᱢ ᱫᱩᱲᱩᱵᱼᱟ? ᱚᱠᱟᱨᱮᱢ ᱫᱩᱲᱩᱵᱼᱟ? ᱚᱱᱟ ᱥᱤᱴ ᱨᱮᱫᱚ ᱵᱟᱝ᱾ ᱪᱚᱞᱚ᱾ ᱨᱟᱵᱟᱝ ᱠᱟᱱᱟ, ᱪᱮᱫ ᱞᱮᱠᱟ ᱨᱮᱭᱟᱲ ᱵᱩᱡᱷᱟᱹᱜ ᱠᱟᱱᱟ? ᱞᱟᱸᱜᱟ ᱜᱮ ᱵᱩᱡᱷᱟᱹᱣ ᱤᱫᱤ ᱜᱚᱫ ᱱᱟ᱾ ᱟᱢ ᱫᱚᱢ ᱜᱤᱛᱤᱡ ᱩᱛᱟᱹᱨ? ᱦᱮᱸ? ᱚ, ᱱᱤᱥᱟᱹᱭᱮᱱᱟ ᱯᱟᱪᱮ? ᱴᱩᱯᱤ ᱚᱪᱚᱜ ᱠᱟᱜ ᱢᱮ᱾ ᱢᱟ ᱜᱤᱛᱤᱡ ᱠᱚᱜ ᱢᱮ ᱟᱢ ᱫᱚ᱾ ᱛᱮᱦᱮᱧᱟᱜ ᱵᱞᱚᱜ ᱱᱟᱦᱟᱜ ᱱᱤᱱᱟᱹᱜ ᱫᱷᱟᱨᱟ ᱜᱮᱵᱚᱱ ᱫᱚᱦᱚᱭᱮᱫᱼᱟ᱾ ᱟᱨ ᱚᱠᱚᱭ ᱵᱚᱱ ᱧᱩᱛᱩᱢ ᱠᱮᱫᱮᱭᱟ, ᱚᱱᱟ ᱞᱟᱹᱭ ᱛᱚᱨᱟ ᱧᱚᱜ ᱠᱚᱢᱮ, ᱮᱱᱟᱝ ᱢᱟ ᱵᱟᱵᱚᱱ ᱞᱟᱹᱭᱮᱫ ᱠᱚᱣᱟ᱾ ᱤᱨᱤᱞ ᱠᱩᱲᱤ ᱛᱤᱧ᱾ ᱪᱮᱫ ᱵᱚᱱ ᱧᱩᱛᱩᱢ ᱠᱮᱫᱮᱭᱟ? ᱵᱮᱵᱤ᱾ ᱵᱮᱵᱤ ᱱᱟᱦᱟᱜ ᱵᱚᱱ ᱧᱩᱛᱩᱢ ᱠᱮᱫᱮᱭᱟ᱾ ᱟᱨ ᱛᱚᱵᱮ ᱧᱩᱛᱩᱢ ᱫᱚᱠᱚ ᱧᱩᱛᱩᱢ ᱟᱠᱟᱫᱮ ᱜᱮ ᱢᱟᱲᱟᱝ ᱨᱮ, ᱟᱫᱚ ᱢᱟ ᱦᱳᱭ, ᱧᱩᱛᱩᱢ ᱫᱚᱠᱚ ᱧᱩᱛᱩᱢ ᱞᱮᱫᱮ ᱜᱮᱭᱟ᱾ ᱛᱚᱵᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫᱮᱜᱼᱟ᱾ ᱢᱟ ᱛᱚᱵᱮ ᱥᱟᱱᱟᱢ ᱠᱚᱜᱮ ᱥᱟᱹᱜᱩᱱ ᱡᱚᱦᱟᱨ, ᱥᱟᱹᱜᱩᱱ ᱧᱤᱫᱟᱹ᱾ ᱵᱟᱭ ᱵᱟᱭ᱾ ᱵᱟᱭ ᱵᱟᱭ᱾ ᱜᱩᱰ ᱱᱟᱭᱤᱴ ᱡᱚᱛᱚ ᱠᱚᱜᱮ᱾